ᱛᱮᱦᱮᱧ ᱚᱠᱟ ᱜᱚᱢᱠᱮᱭᱟᱜ ᱠᱟᱛᱷᱟ, ᱜᱚᱢᱠᱮᱭᱤᱡ ᱫᱩᱛ ᱵᱮᱱᱟᱣ ᱠᱟᱛᱮ ᱟᱯᱮ ᱴᱷᱮᱱ ᱞᱤᱧ ᱥᱮᱴᱮᱨ ᱟᱠᱟᱱᱟ᱾ ᱟᱨ ᱟᱹᱞᱤᱧᱟᱜ ᱱᱚᱣᱟ ᱠᱟᱛᱷᱟ ᱟᱯᱮ ᱡᱟᱹᱨᱩᱲ ᱟᱸᱡᱚᱢ ᱯᱮ, ᱵᱤᱪᱟᱹᱨ ᱯᱮ᱾ ᱜᱚᱢᱠᱮ ᱚᱠᱟ ᱠᱟᱹᱢᱤ ᱮᱢ ᱟᱠᱟᱣᱟᱫ ᱵᱚᱱᱟᱭ ᱡᱮ ᱥᱮᱸᱜᱮᱞ ᱠᱮᱯᱴᱮᱱ ᱵᱮᱱᱟᱜ ᱦᱩᱭᱩᱜᱼᱟ, ᱟᱨ ᱟᱹᱛᱩ ᱵᱟᱠᱷᱟᱱ ᱯᱚᱧᱪᱟᱭᱮᱛ ᱮᱨᱤᱭᱟ ᱨᱤᱱᱤᱡ ᱡᱟᱦᱟᱸ ᱛᱤᱱᱟᱹᱜ ᱢᱟᱨᱟᱝ ᱱᱮᱛᱟ ᱠᱟᱱ ᱜᱮᱢ ᱥᱚᱝᱜᱚᱴᱷᱚᱱ ᱨᱤᱱᱤᱡ, ᱢᱮᱱᱠᱷᱟᱱ ᱟᱢᱟᱜ ᱯᱨᱚᱛᱷᱚᱢ ᱠᱟᱹᱢᱤ ᱫᱚ ᱠᱟᱱᱟ ᱟᱢᱟᱜ ᱟᱹᱛᱩ ᱨᱮ ᱟᱨ ᱟᱢᱟᱜ ᱯᱚᱧᱪᱟᱭᱮᱛ ᱨᱮ ᱟᱢᱟᱜ 10 ᱦᱚᱲᱟᱜ ᱴᱤᱢ ᱵᱮᱱᱟᱣ ᱢᱮ᱾ ᱟᱨ ᱚᱱᱠᱟ ᱞᱮᱠᱟᱛᱮ ᱟᱵᱚ ᱱᱚᱣᱟ ᱥᱮᱸᱜᱮᱞ ᱠᱮᱯᱴᱮᱱ ᱦᱚᱸᱵᱚ ᱥᱟᱸᱜᱮ ᱤᱫᱤ ᱠᱚᱣᱟ, ᱥᱮᱸᱜᱮᱞ ᱯᱚᱨᱤᱵᱟᱨ ᱦᱚᱸᱵᱚᱱ ᱵᱮᱱᱟᱣ ᱨᱟᱠᱟᱵ ᱤᱫᱤᱭᱟ᱾ ᱢᱮᱱᱠᱷᱟᱱ ᱱᱚᱜᱼᱚᱭ ᱡᱮ ᱡᱟᱦᱟᱸ ᱡᱷᱩᱡ ᱠᱷᱚᱱ ᱟᱵᱚᱨᱮᱱ ᱠᱮᱱᱫᱨᱚ ᱠᱚᱢᱤᱴᱤ ᱪᱟᱦᱮ ᱯᱚᱱᱚᱛ ᱠᱚᱢᱤᱴᱤ ᱱᱚᱝᱠᱟᱱᱟᱜ ᱡᱟᱦᱟᱱᱟᱜ ᱠᱟᱨᱡᱚᱠᱨᱚᱢ ᱜᱮ ᱠᱚ ᱫᱮᱣ ᱫᱮᱞᱟ ᱟᱵᱚᱱᱟ, ᱛᱚ ᱚᱱᱟᱨᱮ ᱥᱟᱱᱟᱢ ᱦᱚᱲ ᱵᱚ ᱥᱮᱴᱮᱨ ᱫᱟᱲᱮᱭᱟᱜ ᱢᱟ, ᱛᱟᱠᱤ ᱟᱵᱚᱣᱟᱜ ᱱᱚᱣᱟ ᱠᱟᱨᱡᱚᱠᱨᱚᱢ ᱠᱚ ᱥᱟᱯᱷᱟᱞᱚᱜ ᱠᱷᱟᱱ ᱨᱟᱡᱽ ᱥᱚᱨᱠᱟᱨ ᱪᱮ ᱵᱷᱟᱨᱚᱛ ᱥᱚᱨᱠᱟᱨ ᱦᱚᱸ ᱟᱵᱚᱣᱟᱜ ᱫᱟᱹᱵᱤ ᱱᱚᱣᱟᱭ ᱢᱟᱱᱚᱛᱟ ᱵᱟᱛᱟᱣᱟᱭ, ᱤᱧ ᱱᱚᱝᱠᱟᱧ ᱩᱭᱦᱟᱹᱨᱮᱜᱼᱟ᱾ ᱛᱚ ᱟᱨ ᱢᱤᱫ ᱵᱟᱨ ᱠᱟᱛᱷᱟ ᱞᱟᱹᱭ ᱠᱟᱛᱮ ᱤᱧᱟᱹᱜ ᱠᱟᱛᱷᱟᱧ ᱢᱩᱪᱟᱹᱫᱟ᱾ ᱚᱱᱟ ᱠᱟᱛᱷᱟ ᱫᱚ ᱱᱚᱣᱟ ᱠᱟᱱᱟ ᱡᱮ ᱱᱚᱜᱼᱚᱭ ᱡᱟᱦᱟᱸ ᱫᱟᱹᱵᱤ ᱥᱟᱠᱟᱢ ᱟᱵᱚ ᱵᱚ ᱫᱚᱦᱚ ᱟᱠᱟᱫᱼᱟ, ᱯᱩᱨᱟᱹ ᱵᱷᱟᱨᱚᱛ ᱫᱤᱥᱚᱢ ᱨᱮ ᱡᱚᱛᱚ ᱨᱟᱡᱽᱡᱚ ᱨᱮᱜᱮ ᱨᱮᱭᱟᱜ ᱫᱷᱟᱨᱱᱟ ᱠᱟᱨᱡᱚᱠᱨᱚᱢ ᱫᱚ ᱯᱟᱞᱮ ᱪᱟᱵᱟ ᱟᱠᱟᱱᱟ᱾ ᱢᱮᱱᱠᱷᱟᱱ ᱟᱵᱚ ᱵᱚ ᱵᱤᱪᱟᱹᱨᱟ, ᱟᱵᱚᱭᱤᱡ ᱜᱚᱢᱠᱮ ᱡᱟᱦᱟᱸ ᱞᱮᱠᱟᱭ ᱟᱫᱮᱥᱟ, ᱦᱤᱡᱩᱜ ᱠᱟᱱ ᱫᱤᱱ ᱨᱮ ᱱᱚᱣᱟ ᱠᱟᱨᱡᱚᱠᱨᱚᱢ ᱠᱚ ᱞᱟᱹᱜᱤᱫ ᱡᱮ ᱟᱵᱚ ᱨᱟᱥᱴᱨᱚ ᱥᱛᱚᱨ ᱨᱮᱦᱚᱸ, ᱫᱤᱞᱞᱤ ᱥᱛᱚᱨ ᱨᱮᱦᱚᱸ ᱵᱷᱟᱨᱚᱛ ᱨᱤᱱᱤᱡ ᱢᱟᱦᱟᱢᱟᱦᱤᱢ ᱫᱨᱚᱯᱚᱫᱤ ᱢᱮᱰᱟᱢ ᱫᱟᱹᱵᱤ ᱥᱟᱠᱟᱢ ᱮᱢ ᱞᱟᱹᱜᱤᱫ ᱟᱵᱚ ᱥᱟᱯᱲᱟᱣ ᱛᱟᱦᱮᱱ ᱦᱩᱭ ᱟᱵᱚᱱᱟ᱾ ᱟᱨ ᱵᱟᱹᱲᱛᱤ ᱠᱟᱛᱮ ᱱᱚᱣᱟ ᱠᱟᱛᱷᱟ ᱞᱤᱧ ᱞᱟᱹᱭᱟ, ᱱᱚᱜᱼᱚᱭ ᱱᱚᱣᱟ ᱵᱟᱝᱜᱟᱞ ᱨᱮ ᱯᱷᱮᱠ ST ᱨᱮᱭᱟᱜ ᱠᱟᱛᱷᱟ ᱟᱨ ᱯᱩᱨᱟᱹ ᱵᱷᱟᱨᱚᱛ ᱨᱮ ᱱᱚᱜᱼᱚᱭ ᱡᱮ ᱢᱚᱦᱤᱞᱟ ᱠᱚ ᱪᱮᱛᱟᱱ ᱨᱮ ᱵᱚᱞᱟᱛᱠᱟᱨ ᱦᱩᱭᱩᱜ ᱠᱟᱱᱟ, ᱨᱮᱯ ᱦᱩᱭᱩᱜ, ᱢᱟᱨᱰᱟᱨ ᱦᱩᱭᱩᱜ ᱠᱟᱱᱟ, ᱢᱮᱱᱠᱷᱟᱱ ᱱᱚᱣᱟ ᱨᱮ ᱥᱟᱸᱜᱮ ᱟᱹᱫᱤᱵᱟᱹᱥᱤ ᱥᱚᱝᱜᱚᱴᱷᱚᱱ, ᱥᱟᱸᱜᱮ ᱪᱟᱹᱠᱨᱤᱡᱤᱵᱤ ᱟᱨ ᱥᱟᱸᱜᱮ ᱟᱹᱫᱤᱵᱟᱹᱥᱤ ᱥᱚᱢᱟᱡᱽ ᱨᱤᱱ ᱟᱹᱭᱩᱨᱤᱭᱟᱹ ᱱᱩᱠᱩᱣᱟᱜ ᱢᱟᱭᱟᱝ ᱫᱚ ᱵᱟᱭ ᱦᱮᱰᱮᱡᱚᱜ ᱠᱟᱱᱟ᱾ ᱛᱮᱦᱮᱧ ᱟᱵᱚᱣᱟᱜ ᱟᱹᱛᱩ ᱨᱤᱱ, ᱟᱵᱚᱣᱟᱜ ᱥᱚᱢᱟᱡᱽ ᱨᱤᱱ ᱛᱤᱨᱞᱟᱹ ᱠᱚ ᱪᱮᱛᱟᱱ ᱨᱮ ᱚᱛᱛᱟᱪᱟᱨ ᱦᱩᱭᱩᱜ ᱠᱟᱱᱟ, ᱱᱟᱦᱟᱪᱟᱨ ᱦᱩᱭᱩᱜ ᱠᱟᱱᱟ᱾ ᱥᱟᱸᱜᱮ ᱟᱵᱚᱨᱤᱱ ᱚᱞ ᱯᱟᱲᱦᱟᱣ ᱠᱚᱲᱟ ᱦᱚᱸ ᱵᱚᱞ ᱜᱟᱛᱮ ᱠᱚᱨᱮ ᱠᱚ ᱰᱷᱟᱠᱮᱞ ᱟᱠᱟᱱᱟ᱾ ᱰᱷᱮᱠᱮᱫ ᱟᱠᱟᱱᱟ᱾ ᱛᱚ ᱚᱠᱚᱭ ᱱᱩᱠᱩᱣᱟᱜ ᱱᱚᱣᱟ ᱥᱚᱢᱟᱡᱽ ᱨᱮ ᱟᱵᱚᱨᱮᱱ ᱛᱤᱨᱞᱟᱹ ᱠᱚᱣᱟᱜ ᱚᱠᱚᱭᱮ ᱧᱮᱞᱟ, ᱚᱠᱚᱭᱮ ᱧᱮᱞ ᱥᱟᱢᱴᱟᱣ ᱠᱚᱣᱟ? ᱚᱱᱟᱛᱮ ᱛᱮᱦᱮᱧ ᱢᱟᱦᱤᱞᱟ ᱠᱚᱦᱚᱸ ᱟᱵᱚᱣᱟᱜ ᱱᱚᱣᱟ ᱥᱮᱸᱜᱮᱞ ᱨᱮᱭᱟᱜ ᱞᱟᱹᱲᱦᱟᱹᱭ ᱨᱮ ᱥᱮᱞᱮᱫᱚᱜ ᱦᱩᱭᱩᱜᱼᱟ ᱟᱨ ᱱᱤᱡᱮᱨᱟᱜ ᱡᱟᱹᱛ ᱵᱟᱧᱪᱟᱣ ᱞᱟᱹᱜᱤᱫ, ᱢᱟᱦᱤᱞᱟ ᱠᱚᱣᱟᱜ ᱨᱚᱠᱠᱷᱟ ᱞᱟᱹᱜᱤᱫ ᱟᱨ ᱱᱚᱣᱟ ᱫᱷᱟᱹᱨᱛᱤ ᱨᱮ ᱥᱟᱱᱟᱢ ᱞᱮᱠᱟᱱᱟᱜ ᱟᱹᱭᱫᱟᱹᱨ ᱦᱟᱛᱟᱣ ᱞᱟᱹᱜᱤᱫ ᱠᱚᱲᱟ ᱠᱚ ᱥᱟᱞᱟᱜ, ᱢᱟᱦᱤᱞᱟ ᱠᱚ ᱥᱟᱞᱟᱜ ᱟᱵᱚ ᱡᱩᱢᱤᱫ ᱠᱟᱛᱮ ᱱᱚᱣᱟ ᱵᱟᱝᱜᱟᱞ ᱫᱤᱥᱚᱢ ᱨᱮ, ᱡᱷᱟᱲᱠᱷᱚᱸᱰ ᱫᱤᱥᱚᱢ ᱨᱮ ᱟᱨ ᱯᱟᱸᱪ ᱪᱮ ᱮᱭᱟᱭ ᱨᱟᱡᱽ ᱨᱮ ᱡᱟᱦᱟᱸ ᱟᱵᱚᱣᱟᱜ ᱠᱟᱹᱢᱤ ᱦᱚᱨᱟ ᱪᱟᱞᱟᱜ ᱠᱟᱱᱟ, ᱜᱚᱴᱟ ᱡᱟᱭᱜᱟ ᱠᱷᱚᱱ ᱜᱮ ᱟᱵᱚ ᱥᱟᱱᱟᱢ ᱦᱚᱲ, ᱠᱚᱲᱟ ᱠᱩᱲᱤ ᱢᱤᱫ ᱡᱩᱢᱤᱫ ᱠᱟᱛᱮ ᱟᱵᱚ ᱱᱚᱣᱟ ᱵᱷᱟᱨᱚᱛ ᱫᱤᱥᱚᱢ ᱨᱮ ᱡᱟᱦᱟᱸ ᱥᱚᱝᱜᱨᱟᱢ ᱪᱮ ᱡᱟᱦᱟᱸ ᱥᱮᱸᱜᱮᱞ ᱵᱚ ᱡᱮᱨᱮᱫᱮᱜᱼᱟ, ᱱᱚᱣᱟ ᱜᱮ ᱠᱟᱱᱟ ᱚᱥᱚᱞ ᱥᱮᱸᱜᱮᱞ ᱫᱚ᱾ ᱟᱨ ᱱᱚᱣᱟ ᱛᱮᱜᱮ ᱯᱩᱨᱟᱹ ᱵᱷᱟᱨᱚᱛ ᱨᱤᱱ ᱟᱹᱫᱤᱵᱟᱹᱥᱤ ᱠᱚ ᱟᱵᱚ ᱵᱚ ᱡᱟᱜᱣᱟᱨ ᱠᱚᱣᱟ, ᱡᱩᱢᱤᱫ ᱠᱚᱣᱟ ᱵᱚ, ᱛᱚᱵᱮ ᱮᱱᱟᱝ ᱜᱮ ᱟᱵᱚᱣᱟᱜ ᱡᱤᱛᱠᱟᱹᱨ ᱦᱩᱭᱩᱜᱼᱟ᱾ ᱟᱨ ᱡᱤᱛᱠᱟᱹᱨ ᱫᱚ ᱦᱩᱭᱩᱜ ᱜᱮᱭᱟ, ᱢᱮᱱᱠᱷᱟᱱ ᱟᱞᱚᱵᱚᱱ ᱞᱟᱸᱜᱟᱜ ᱢᱟ ᱟᱨ ᱞᱮᱛᱟᱲ ᱟᱵᱚ ᱠᱟᱹᱢᱤ ᱛᱟᱦᱮᱱ ᱢᱟ᱾ ᱟᱵᱚ ᱛᱟᱞᱟ ᱨᱮᱦᱚᱸ ᱦᱤᱸᱥᱟᱹ ᱥᱩᱭᱟᱹ ᱵᱚᱱ ᱪᱟᱵᱟᱭ ᱢᱟ᱾ ᱟᱵᱚ ᱛᱟᱞᱟᱨᱮ ᱦᱩᱰᱤᱧ ᱢᱟᱨᱟᱝ ᱱᱮᱛᱟ ᱵᱟᱝ ᱩᱭᱦᱟᱹᱨ ᱠᱟᱛᱮ ᱥᱟᱱᱟᱢ ᱦᱚᱲ ᱟᱵᱚᱣᱟᱜ ᱠᱟᱹᱢᱤ ᱜᱮ ᱟᱵᱚᱭ ᱡᱤᱛᱠᱟᱹᱨ ᱵᱚᱱᱟ᱾ ᱟᱫᱚ ᱢᱟ ᱱᱤᱭᱟᱹ ᱠᱟᱛᱷᱟ ᱠᱚ ᱢᱮᱱ ᱠᱟᱛᱮ ᱛᱮᱦᱮᱧ ᱱᱚᱣᱟ ᱱᱚᱜᱼᱚᱭ ᱢᱚᱧᱪᱚ ᱯᱟᱥᱴᱟ ᱨᱮ ᱡᱟᱦᱟᱸ ᱛᱤᱱᱟᱹᱜ ᱜᱮ ᱟᱵᱚᱨᱮᱱ ᱵᱟᱝᱜᱟᱞ ᱯᱚᱱᱚᱛ ᱨᱮᱱ ᱜᱟᱛᱮ ᱱᱮᱛᱟ ᱠᱚ ᱥᱟᱞᱟᱜ ᱛᱮ ᱡᱟᱦᱟᱸ ᱜᱮ ᱵᱟᱝᱜᱟᱞ ᱯᱚᱱᱚᱛ ᱨᱮᱭᱟᱜ ᱵᱤᱵᱷᱤᱱ ᱡᱤᱞᱟ ᱯᱨᱚᱠᱷᱚᱸᱰ ᱠᱷᱚᱱ ᱯᱮ ᱥᱮᱴᱮᱨ ᱟᱠᱟᱱᱟ ᱛᱮᱦᱮᱧᱟᱜ ᱱᱚᱣᱟ ᱫᱷᱟᱨᱱᱟ ᱠᱟᱨᱡᱚᱠᱨᱚᱢ ᱨᱮ, ᱟᱯᱮ ᱥᱟᱱᱟᱢ ᱠᱚᱜᱮ ᱟᱵᱚᱭᱤᱡ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ, ᱵᱷᱟᱨᱚᱛ ᱫᱤᱥᱚᱢ ᱨᱤᱱᱤᱡ ᱟᱹᱫᱤᱵᱟᱹᱥᱤ ᱠᱚ ᱡᱤᱣᱤᱫ ᱵᱚᱸᱜᱟ ᱥᱮᱫ ᱠᱷᱚᱱ ᱟᱨ ᱤᱧ ᱥᱮᱸᱜᱮᱞ ᱫᱤᱥᱚᱢ ᱯᱟᱨᱜᱟᱱᱟ ᱥᱩᱱᱟᱹᱨᱟᱢ ᱥᱚᱨᱮᱱ ᱯᱟᱥᱴᱟ ᱥᱮᱫ ᱥᱟᱨᱦᱟᱣ ᱟᱨ ᱫᱩᱞᱟᱹᱲ ᱡᱚᱦᱟᱨ ᱪᱟᱞ ᱠᱟᱛᱮ ᱤᱧᱟᱹᱜ ᱠᱟᱛᱷᱟ ᱱᱚᱰᱮ ᱜᱤᱧ ᱢᱩᱪᱟᱹᱫᱮᱜᱼᱟ᱾ ᱢᱟ ᱥᱟᱱᱟᱢ ᱠᱚ ᱡᱚᱦᱟᱨ᱾ ᱛᱮᱦᱮᱧ ᱟᱵᱚ ᱠᱚ ᱛᱟᱞᱟᱨᱮ ᱫᱤᱥᱚᱢ ᱯᱟᱨᱜᱟᱱᱟ ᱥᱩᱱᱟᱹᱨᱟᱢ ᱥᱚᱨᱮᱱ ᱜᱚᱢᱠᱮ ᱠᱟᱛᱷᱟᱭ ᱫᱚᱦᱚ ᱠᱮᱫᱟ᱾ ᱱᱚᱜᱼᱚᱭ ᱟᱹᱫᱤᱵᱟᱹᱥᱤ ᱥᱮᱸᱜᱮᱞ ᱚᱵᱷᱤᱡᱟᱱ ᱱᱤᱛᱚᱜ ᱦᱟᱸᱜ ᱟᱵᱚ ᱠᱚ ᱛᱟᱞᱟᱨᱮ ᱨᱟᱡᱽᱡᱚᱯᱟᱞ ᱥᱮᱫ ᱟᱵᱚᱨᱮᱱ ᱯᱨᱚᱛᱤᱱᱤᱫᱷᱤ ᱠᱚᱠᱚ ᱪᱟᱞᱟᱜᱼᱟ, ᱡᱟᱦᱟᱸ ᱫᱟᱹᱵᱤ ᱥᱟᱠᱟᱢ ᱤᱫᱤ ᱠᱟᱛᱮ᱾ ᱟᱨ ᱚᱱᱟ ᱞᱮᱠᱟᱛᱮ